ᱟᱨᱦᱚᱸ ᱚᱱᱠᱟᱜᱮ ᱚᱱᱟ ᱯᱟᱠᱴᱤᱭᱟᱹ ᱯᱚᱧᱪᱟᱭᱮᱛ ᱨᱮᱱᱟᱝ ᱵᱟᱹᱨᱩᱵᱮᱲᱟ ᱟᱹᱛᱩ, ᱡᱟᱦᱟᱸ ᱯᱩᱥᱤ ᱰᱩᱝᱨᱤ ᱴᱚᱞᱟ ᱢᱮᱱᱛᱮ ᱠᱚ ᱢᱮᱱᱮᱜᱼᱟ, ᱚᱱᱟ ᱴᱚᱞᱟ ᱵᱚ ᱥᱮᱴᱮᱨ ᱟᱠᱟᱱᱟ᱾ ᱟᱨ ᱚᱱᱟ ᱴᱚᱞᱟ ᱨᱮ ᱛᱤᱱᱟᱹᱜ ᱜᱟᱱ ᱥᱤᱛᱩᱝ ᱵᱮᱲᱟ ᱥᱚᱢᱚᱭ ᱨᱮ ᱦᱚᱲ ᱠᱚ ᱱᱚᱣᱟ ᱢᱟᱛᱠᱚᱢ ᱫᱟᱨᱮ ᱵᱩᱴᱟᱹ ᱨᱮᱠᱚ ᱫᱩᱲᱩᱵ ᱟᱠᱟᱱᱟ, ᱟᱨ ᱩᱱᱠᱩ ᱥᱟᱞᱟᱜ ᱜᱮᱵᱚ ᱜᱟᱯᱟᱞᱢᱟᱨᱟᱣᱟ᱾ ᱫᱚ ᱱᱚᱰᱮ ᱛᱤᱱᱟᱹᱝ ᱵᱤᱠᱟᱥ ᱨᱮᱱᱟᱝ ᱪᱤᱛᱟᱹᱨ ᱥᱮᱴᱮᱨ ᱟᱠᱟᱱᱟ, ᱪᱮ ᱛᱤᱱᱟᱹᱝ ᱵᱤᱠᱟᱥ ᱨᱮᱱᱟᱝ ᱞᱟᱵᱷ ᱠᱚ ᱧᱟᱢ ᱟᱠᱟᱫᱼᱟ, ᱩᱱᱠᱩ ᱥᱟᱞᱟᱜ ᱵᱚ ᱜᱟᱯᱟᱞᱢᱟᱨᱟᱜᱼᱟ᱾ ᱱᱚᱰᱮ ᱠᱚ ᱫᱩᱲᱩᱵ ᱟᱠᱟᱱᱟ ᱟᱭᱳ ᱦᱚᱲ ᱠᱚ ᱟᱹᱰᱤ ᱜᱟᱱ, ᱟᱠᱚ ᱥᱟᱞᱟᱜ ᱵᱚ, ᱟᱪᱪᱷᱟ, ᱟᱯᱮ ᱴᱚᱞᱟ ᱨᱮ ᱪᱮᱫ ᱪᱮᱫ ᱚᱱᱠᱟ ᱥᱩᱵᱤᱫᱷᱟ ᱠᱚ ᱦᱩᱭ ᱟᱠᱟᱱᱟ? ᱟᱞᱮ ᱴᱚᱞᱟ ᱨᱮᱢᱟ ᱥᱩᱵᱤᱫᱷᱟ ᱢᱟ ᱰᱷᱮᱠᱚᱡ ᱠᱚᱜᱮ ᱵᱟᱹᱪᱩᱜ ᱟᱱ ᱛᱟᱞᱮᱭᱟ, ᱟᱨ ᱱᱚᱣᱟ ᱚᱝᱜᱚᱱᱵᱟᱲᱤ ᱥᱠᱩᱞ ᱦᱚᱸ ᱵᱟᱹᱪᱩᱜ ᱟᱱ ᱛᱟᱞᱮᱭᱟ, ᱟᱨ ᱱᱚᱣᱟ ᱤᱭᱟᱹ ᱠᱚᱦᱚᱸ, ᱡᱟᱦᱮᱨ ᱠᱚᱦᱚᱸ ᱵᱟᱝ ᱵᱟᱣᱩᱱᱰᱟᱨᱤ ᱠᱟᱱ ᱛᱟᱞᱮᱭᱟ᱾ ᱡᱟᱦᱮᱨ ᱵᱟᱝ ᱵᱟᱣᱩᱱᱰᱟᱨᱤ? ᱦᱳᱭ᱾ ᱟᱪᱪᱷᱟ, ᱩᱱᱟᱹᱜ ᱥᱮᱨᱢᱟ ᱵᱷᱳᱴ ᱯᱮ ᱮᱢ ᱟᱹᱜᱩ ᱠᱮᱫ ᱜᱮᱭᱟ, ᱪᱮᱫ ᱦᱚᱸ ᱯᱚᱨᱤᱵᱚᱨᱛᱚᱱ ᱵᱟᱯᱮ ᱧᱮᱞ ᱟᱠᱟᱫ ᱱᱤᱛᱚᱝ? ᱵᱟᱝ ᱜᱮ, ᱵᱟᱞᱮ ᱧᱮᱞ ᱟᱠᱟᱫᱼᱟ᱾ ᱮᱱᱠᱷᱟᱱ ᱱᱮᱥᱟᱜ ᱵᱷᱳᱴ ᱚᱠᱟ ᱞᱮᱠᱟ ᱯᱮ ᱵᱩᱡᱷᱟᱹᱣ? ᱟᱫᱚ ᱱᱮᱥᱟᱜ ᱵᱷᱳᱴ ᱢᱟ ᱱᱟᱦᱟᱜ ᱟᱵᱚ ᱢᱟ ᱱᱩᱭ ᱜᱮᱵᱚ ᱮᱢᱟᱦᱟᱭ ᱠᱟᱱᱟ, ᱟᱜᱼᱥᱟᱨ ᱨᱮᱜᱮ᱾ ᱟᱞᱮ ᱢᱟ ᱩᱱᱤ ᱴᱷᱮᱱ ᱜᱮᱞᱮ ᱪᱟᱦᱟᱣ ᱟᱠᱟᱫ, ᱩᱱᱤ ᱜᱮᱞᱮ ᱮᱢᱟᱦᱟᱭᱟ᱾ ᱦᱳᱭ᱾ ᱟᱪᱪᱷᱟ, ᱫᱟᱜ ᱨᱮᱱᱟᱜ ᱥᱚᱢᱚᱥᱥᱟ ᱪᱮᱫ ᱞᱮᱠᱟ ᱱᱚᱰᱮ ᱟᱹᱛᱩ ᱨᱮ ᱛᱟᱦᱮᱸ? ᱫᱟᱜ ᱵᱟᱝ ᱛᱮ ᱪᱮᱫ ᱞᱮᱠᱟ ᱯᱮ ᱦᱚᱭᱨᱟᱱᱚᱜ ᱠᱟᱱᱟ? ᱫᱚᱢᱮ ᱜᱮᱞᱮ ᱦᱚᱭᱨᱟᱱᱚᱜ ᱠᱟᱱᱟ᱾ ᱫᱟᱜ ᱠᱚᱫᱚ ᱟᱞᱮ ᱫᱚ ᱡᱚᱢ ᱧᱩ ᱠᱚᱦᱚᱸ ᱢᱤᱫ ᱵᱟᱨ ᱰᱷᱮᱠᱚᱡ ᱞᱮ ᱰᱷᱮᱠᱚᱡ ᱞᱮᱠᱷᱟᱱ ᱜᱮ ᱪᱟᱵᱟᱭᱮᱱᱟ᱾ ᱟᱥᱟᱲ ᱥᱟᱱ ᱠᱟᱹᱴᱤᱡ ᱚᱰᱚᱠ ᱧᱚᱜᱚᱜᱼᱟ, ᱵᱟᱠᱷᱟᱱ ᱫᱚ ᱛᱤᱱᱟᱹᱜ ᱚᱰᱚᱠᱚᱜ ᱠᱟᱱᱟ ᱫᱟᱜ? ᱟᱹᱰᱤ ᱡᱳᱨ ᱫᱚ ᱵᱟᱝ, ᱯᱮ ᱴᱷᱮᱞᱤ ᱜᱟᱱ ᱚᱰᱚᱠᱚᱜᱼᱟ, ᱟᱫᱚ ᱵᱚᱱᱫᱚᱜᱼᱟ᱾ ᱦᱟᱯᱮ ᱟᱨᱦᱚᱸ ᱡᱤᱨᱟᱹᱣ ᱞᱮᱱ ᱜᱮ᱾ ᱟᱨ ᱡᱤᱨᱟᱹᱣ ᱠᱟᱛᱮᱫ ᱟᱨᱦᱚᱸ ᱛᱤᱱ ᱜᱷᱟᱹᱲᱤᱡ ᱱᱟᱦᱟᱜ ᱟᱨᱦᱚᱸ ᱵᱟᱠᱷᱟᱱ ᱟᱨᱦᱚᱸ ᱰᱷᱮᱠᱚᱡ ᱜᱚᱫᱚᱜ ᱢᱮ, ᱟᱨᱦᱚᱸ ᱡᱤᱨᱟᱹᱣ ᱜᱚᱫᱚᱜ ᱢᱮ᱾ ᱥᱩᱨ ᱥᱩᱨ ᱫᱚ ᱫᱟᱜ ᱫᱚ ᱵᱟᱝ ᱚᱰᱚᱠᱚᱜ ᱠᱟᱱᱟ, ᱢᱟᱱᱮ ᱢᱤᱫ ᱟᱪᱪᱷᱟ, ᱛᱤᱱᱟᱹᱜ ᱫᱤᱱ ᱱᱚᱝᱠᱟ ᱫᱟᱜ ᱨᱮᱱᱟᱜ ᱥᱚᱢᱚᱥᱥᱟ ᱢᱮᱱᱟᱜᱼᱟ? ᱚᱱᱟ ᱫᱚ ᱦᱩᱭᱮᱱ ᱜᱮᱭᱟ ᱟᱹᱰᱤ ᱫᱤᱱ ᱜᱮ, ᱱᱚᱣᱟ ᱰᱷᱮᱠᱚᱡ ᱱᱟᱣᱟ ᱛᱟᱨᱟ ᱠᱷᱚᱡ ᱜᱮ᱾ ᱮᱱᱠᱷᱟᱱ ᱫᱚ ᱚᱠᱟ ᱠᱷᱚᱱ ᱫᱟᱜ ᱯᱮ ᱡᱚᱢᱮᱜᱼᱟ, ᱚᱠᱟ ᱠᱷᱚᱱ ᱯᱮ ᱟᱹᱜᱩᱭᱮᱫᱼᱟ? ᱢᱟᱲᱟᱝ ᱫᱚ ᱜᱟᱰᱟ ᱠᱷᱚᱱ ᱞᱮ ᱟᱹᱜᱩᱭ ᱛᱟᱦᱮᱸᱱ, ᱟᱨ ᱱᱤᱛᱚᱜ ᱫᱚ ᱦᱟᱸᱜ ᱱᱤᱭᱟᱹ ᱜᱮ ᱚᱱᱠᱟ ᱡᱤᱨᱟᱹ ᱡᱤᱨᱟᱹ ᱦᱚᱨ ᱦᱚᱨ ᱠᱚᱛᱮ ᱜᱮᱞᱮ ᱟᱹᱜᱩᱭᱟ᱾ ᱢᱟᱱᱮ ᱥᱤᱛᱩᱝ ᱫᱤᱱ ᱠᱷᱟᱱ ᱵᱤᱥᱛᱤ ᱯᱮ ᱦᱚᱭᱨᱟᱱᱚᱜ ᱠᱟᱱᱟ? ᱦᱮᱸ, ᱫᱚᱢᱮ ᱞᱮ ᱦᱚᱭᱨᱟᱱᱚᱜᱼᱟ᱾ ᱯᱮ ᱴᱷᱮᱞᱤ ᱜᱟᱱ ᱚᱰᱚᱠᱚᱜᱼᱟ, ᱟᱫᱚ ᱵᱟᱝ ᱚᱰᱚᱠᱚᱜᱼᱟ᱾ ᱱᱮᱜᱼᱮ ᱱᱤᱛᱚᱜ ᱥᱤᱛᱩᱝ ᱵᱮᱲᱟ ᱡᱩᱫᱤ ᱵᱟᱠᱚ ᱞᱟᱹᱭ ᱠᱷᱟᱱ ᱞᱮ ᱧᱟᱢᱟ᱾ ᱟᱪᱪᱷᱟ, ᱟᱨᱦᱚᱸ ᱱᱚᱜᱼᱚᱭ ᱱᱟᱦᱟᱜ ᱵᱷᱳᱴ ᱱᱤᱛᱚᱝ ᱥᱮᱴᱮᱨᱚᱜ ᱠᱟᱱᱟ, ᱦᱮᱸ ᱪᱮ? ᱢᱟᱲᱟᱝ ᱤᱞᱮᱠᱥᱚᱱ ᱢᱟᱲᱟᱝ ᱨᱮ ᱯᱟᱞᱮ ᱟᱹᱰᱤ ᱱᱮᱛᱟ ᱠᱚᱠᱚ ᱦᱤᱡᱩᱜ ᱠᱟᱱ ᱛᱟᱦᱮᱸᱫ, ᱦᱮᱸ ᱪᱮ? ᱢᱟᱲᱟᱝ ᱫᱷᱟᱣ ᱤᱞᱮᱠᱥᱚᱱ ᱨᱮ᱾ ᱟᱪᱪᱷᱟ, ᱱᱤᱭᱟᱹ ᱫᱷᱟᱣ ᱵᱷᱳᱴ ᱪᱮᱫ ᱞᱮᱠᱟ ᱯᱮ ᱩᱭᱦᱟᱹᱨᱮᱫᱼᱟ? ᱟᱞᱮ ᱢᱟ ᱚᱱᱠᱟ ᱟᱜᱼᱥᱟᱨ ᱜᱮᱞᱮ ᱢᱮᱱᱮᱫᱼᱟ, ᱟᱜᱼᱥᱟᱨ ᱜᱮᱞᱮ, ᱢᱟᱲᱟᱝ ᱦᱚᱸ ᱟᱜᱼᱥᱟᱨ ᱜᱮᱞᱮ ᱮᱢᱟ ᱠᱟᱣᱫᱮᱭᱟ᱾ ᱟᱪᱪᱷᱟ, ᱱᱤᱛᱚᱝ ᱫᱚ ᱚᱠᱚᱭ ᱛᱟᱯᱮ ᱮᱢᱮᱞ ᱢᱮᱱᱟᱭᱟ, ᱵᱟᱲᱟᱭ ᱠᱟᱜ? ᱱᱤᱛᱚᱜ ᱫᱚ ᱪᱤᱞᱤ? ᱵᱩᱰᱷᱟᱹᱱ ᱢᱩᱨᱢᱩ᱾ ᱦᱚᱸ᱾ ᱵᱟᱹᱵᱤᱱ ᱵᱟᱲᱟᱭ ᱠᱟᱫᱮᱭᱟ? ᱵᱟᱲᱟᱭ ᱜᱮᱭᱟᱞᱤᱧ, ᱵᱟᱲᱟᱭ ᱜᱮᱭᱟᱞᱤᱧ᱾ ᱟᱪᱪᱷᱟ, ᱵᱩᱰᱷᱟᱹᱱ ᱢᱩᱨᱢᱩ ᱱᱚᱰᱮ ᱦᱮᱡ ᱵᱟᱲᱟ ᱟᱠᱟᱱᱟᱭ? ᱵᱟᱝ ᱜᱮ, ᱵᱟᱝ ᱜᱮ᱾ ᱵᱟᱝᱟ, ᱵᱟᱝ᱾ ᱡᱟᱦᱟᱸ ᱵᱷᱳᱴ ᱫᱟᱲᱮ ᱠᱟᱛᱮ ᱠᱷᱚᱱ ᱫᱚ ᱟᱫᱚ ᱟᱞᱮ ᱥᱮᱫ ᱫᱚ ᱠᱚᱭᱚᱜ ᱜᱮ ᱵᱟᱝ᱾ ᱱᱟᱥᱮ ᱵᱷᱳᱴ ᱫᱟᱲᱮ ᱛᱟᱭᱚᱢ ᱫᱚ ᱵᱟᱯᱮ ᱧᱮᱞ ᱠᱟᱫᱟ? ᱵᱟᱝ᱾ ᱱᱚᱰᱮ ᱟᱨᱦᱚᱸ ᱠᱚ ᱫᱩᱲᱩᱵ ᱟᱠᱟᱱ, ᱛᱤᱱᱟᱹᱜ ᱜᱟᱱ ᱵᱚ ᱠᱩᱞᱤ ᱠᱚᱣᱟ᱾ ᱱᱚᱰᱮ ᱢᱮᱱᱟᱜ ᱟᱠᱟᱫ ᱠᱚᱣᱟ᱾ ᱟᱪᱪᱷᱟ, ᱢᱟᱱᱮ ᱱᱮᱥᱟᱜ ᱵᱷᱳᱴ ᱚᱠᱟ ᱞᱮᱠᱟ ᱵᱤᱱ ᱩᱭᱦᱟᱹᱨᱮᱫᱼᱟ? ᱩᱭᱦᱟᱹᱨ ᱢᱟ ᱴᱷᱤᱠ ᱜᱮᱞᱮ ᱩᱭᱦᱟᱹᱨᱮᱜᱼᱟ ᱡᱮ ᱢᱟᱲᱟᱝ ᱠᱚ ᱡᱟᱦᱟᱸᱭ ᱠᱚᱞᱮ ᱮᱢᱟᱫ ᱠᱚ ᱛᱟᱦᱮᱸᱫ, ᱩᱱᱠᱩ ᱢᱟ ᱱᱚᱜᱼᱚᱭ ᱫᱟᱜ ᱨᱮᱭᱟᱜ ᱜᱮ ᱵᱟᱠᱚ ᱥᱩᱵᱤᱫᱷᱟ ᱟᱞᱮ ᱠᱟᱱᱟ᱾ ᱱᱤᱛᱚᱜ ᱫᱚ ᱟᱞᱮ ᱛᱮᱞᱮ ᱩᱭᱦᱟᱹᱨᱚᱜᱼᱟ, ᱟᱞᱮ ᱚᱠᱟ ᱞᱮᱠᱟ ᱞᱮ ᱢᱚᱱᱮᱭᱟ ᱚᱱᱠᱟ᱾ ᱡᱮ ᱩᱱᱤ ᱢᱤᱫ ᱵᱟᱨ ᱡᱮᱠᱷᱟ ᱮᱢ ᱠᱟᱛᱮ ᱩᱱᱤ ᱢᱟ ᱤᱱᱠᱟᱹ ᱜᱮ, ᱱᱤᱛᱚᱜ ᱫᱚ ᱫᱩᱥᱨᱟᱹᱭᱤᱡ ᱞᱮ ᱮᱢᱟᱭᱟ᱾ ᱫᱩᱥᱨᱟᱹᱭᱤᱡ ᱯᱮ ᱧᱮᱞᱮᱭᱟ? ᱦᱳᱭ᱾ ᱟᱨ ᱫᱟᱜ ᱜᱮ ᱢᱟᱲᱟᱝ ᱡᱮᱠᱷᱟ ᱤᱞᱮᱠᱥᱚᱱ ᱠᱚᱨᱮ ᱦᱚᱸ ᱚᱱᱠᱟ ᱜᱮᱞᱮ ᱫᱩᱲᱩᱵ ᱵᱟᱲᱟ ᱫᱟᱜ ᱥᱚᱢᱚᱥᱥᱟ ᱡᱚ ᱛᱟᱦᱮᱱ ᱠᱟᱱᱟ ᱛᱟᱯᱮ, ᱦᱮᱸ ᱡᱮ, ᱫᱟᱜ ᱥᱚᱢᱚᱥᱥᱟ ᱛᱟᱦᱮᱱ ᱠᱟᱱ ᱠᱷᱟᱱ ᱪᱮᱫ ᱞᱮᱠᱟ ᱟᱯᱮ ᱯᱮ ᱱᱚᱰᱮ ᱯᱮ ᱪᱚᱲᱟᱜ ᱠᱟᱱᱟ? ᱟᱞᱮ ᱦᱟᱸᱰᱮ ᱱᱟᱰᱮ ᱞᱮ ᱪᱟᱞᱟᱜᱼᱟ, ᱵᱟᱝᱠᱷᱟᱱ ᱦᱟᱹᱱᱠᱩ ᱴᱚᱞᱟ ᱞᱮ ᱪᱟᱞᱟᱜᱼᱟ, ᱟᱨ ᱵᱟᱝᱠᱷᱟᱱ ᱫᱚ ᱜᱟᱰᱟ ᱞᱮ ᱪᱟᱞᱟᱜᱼᱟ, ᱜᱮᱞᱮᱡ ᱠᱩᱧᱟᱞᱮ, ᱟᱨ ᱵᱟᱝᱠᱷᱟᱱ ᱫᱚ ᱢᱤᱫ ᱦᱚᱲ ᱛᱟᱨᱟ ᱛᱟᱨᱟ ᱡᱟᱭᱜᱟ ᱨᱮᱞᱮ ᱧᱮᱞ ᱟᱠᱟᱫ ᱫᱟᱜ ᱱᱚᱝᱠᱟ ᱠᱚᱢ ᱠᱚᱢ ᱚᱰᱚᱠᱚᱜ ᱠᱟᱱ ᱤᱫᱤ ᱠᱟᱛᱮ ᱠᱚ ᱱᱮᱭᱟᱣ ᱛᱟᱯᱟᱢ ᱩᱛᱟᱹᱨᱚᱜ᱾ ᱵᱟᱝᱜᱮ, ᱟᱞᱮ ᱫᱚ ᱵᱟᱞᱮ ᱥᱚᱦᱟ ᱵᱚᱦᱟ ᱠᱟᱛᱮ ᱜᱮᱞᱮ ᱞᱩᱭᱟ᱾ ᱦᱟᱯᱮ ᱩᱱᱤ ᱢᱤᱫ ᱴᱷᱤᱞᱤ ᱤᱫᱤ ᱠᱟᱜ, ᱟᱨ ᱡᱩᱫᱤ ᱚᱠᱚᱭ ᱟᱨᱡᱮᱱᱴ ᱮ ᱫᱚᱨᱠᱟᱨᱚᱜ ᱠᱟᱱᱟ, ᱯᱮᱲᱟᱭ ᱦᱮᱡ ᱟᱠᱟᱱᱟ ᱥᱮ ᱚᱲᱟᱜ ᱨᱮᱜᱮ ᱵᱟᱹᱱᱩᱜ ᱟᱹᱱᱤᱡ ᱥᱮ ᱫᱟᱠᱟ ᱜᱮ ᱛᱟᱭ ᱨᱚᱝᱜᱚᱜ ᱠᱟᱱᱟ ᱥᱮ ᱟᱸᱡᱮᱫᱚᱜ ᱠᱟᱱᱟ, ᱮᱱᱠᱷᱟᱱ ᱦᱟᱯᱮ ᱩᱱᱤ ᱢᱟᱲᱟᱝ ᱵᱚ ᱞᱩ ᱦᱚᱪᱚᱭᱟ᱾ ᱚᱱᱠᱟ ᱫᱩᱲᱩᱵ ᱡᱤᱨᱟᱹᱣ ᱠᱟᱛᱮ ᱛᱟᱺᱜᱤ ᱠᱟᱛᱮ ᱞᱮ ᱤᱫᱤᱭᱟ᱾ ᱟᱨ ᱡᱩᱫᱤ ᱜᱮ ᱟᱨᱦᱚᱸ ᱵᱟᱝ ᱦᱩᱭᱩᱜ ᱠᱟᱱᱟ, ᱮᱱᱠᱷᱟᱱ ᱟᱫᱚᱢ ᱫᱚ ᱜᱟᱰᱟ ᱥᱮᱱ ᱠᱚ ᱪᱟᱞᱟᱜᱼᱟ, ᱪᱚᱞᱚ ᱚᱱᱛᱮ ᱠᱷᱚᱱ ᱵᱚᱱ ᱟᱹᱜᱩᱭᱟ, ᱱᱚᱰᱮ ᱛᱤ ᱨᱮᱪᱚ ᱵᱚ ᱦᱩᱭᱟ᱾ ᱟᱨ ᱤᱱᱟᱹ ᱫᱟᱜ ᱞᱩ ᱥᱩᱢᱩᱝ ᱢᱟᱛᱚ ᱵᱟᱢ ᱠᱟᱹᱢᱤᱭᱟ, ᱦᱟᱱᱟ ᱱᱟᱣᱟ ᱦᱚᱸᱛᱚ ᱠᱟᱹᱢᱤ ᱢᱟ ᱫᱚᱨᱠᱟᱨ ᱜᱮ, ᱤᱱᱟᱹ ᱥᱩᱢᱩᱝ ᱛᱮᱢᱟ ᱵᱟᱭ ᱜᱟᱱᱚᱜ᱾ ᱮᱱᱠᱷᱟᱱ ᱱᱮᱥᱟᱜ ᱵᱷᱳᱴ ᱚᱠᱟ ᱞᱮᱠᱟ, ᱚᱠᱟ ᱨᱮᱵᱤᱱ ᱮᱢᱟ ᱵᱤᱱ ᱩᱭᱦᱟᱹᱨᱮᱜᱼᱟ? ᱢᱟᱱᱮ ᱱᱩᱠᱩ ᱫᱚ ᱱᱟᱦᱟᱜ ᱵᱟᱹᱵᱤᱱ ᱮᱢᱟ ᱠᱚᱣᱟ, ᱡᱟᱦᱟᱸ ᱠᱚ ᱛᱟᱦᱮᱸ ᱠᱟᱱᱟ ᱢᱟᱲᱟᱝ? ᱟᱫᱚ ᱮᱢ ᱠᱟᱛᱮ ᱢᱟ ᱤᱱᱠᱟᱹ ᱜᱮ ᱞᱟᱹᱭ ᱵᱷᱟᱜᱟᱣ ᱠᱟᱱᱟᱞᱮ ᱩᱱᱠᱩ ᱢᱟ᱾ ᱟᱞᱮ ᱫᱚ ᱱᱤᱭᱟᱹ ᱵᱟᱨᱭᱟ ᱵᱟᱝᱠᱷᱟᱱ ᱯᱮᱭᱟ ᱫᱤᱱ ᱥᱚ, ᱢᱟᱱᱮ ᱫᱚ ᱚᱝᱜᱚᱱᱵᱟᱲᱤ ᱢᱤᱫᱴᱟᱝ ᱟᱨ ᱫᱟᱜ ᱫᱚ ᱢᱟᱲᱟᱝ ᱜᱮ ᱞᱟᱹᱭᱟᱫ ᱠᱚᱣᱟᱞᱮ᱾ ᱥᱤᱛᱩᱝ ᱫᱤᱱ ᱫᱚ ᱴᱟᱝᱠᱤ ᱟᱹᱜᱩᱣᱟᱞᱮ ᱯᱮ, ᱟᱨ ᱥᱚᱸᱜᱮ ᱢᱟ ᱰᱷᱮᱠᱚᱡ ᱢᱟ ᱵᱟᱭ ᱜᱟᱱᱚᱜᱼᱟ ᱥᱮ ᱥᱳᱞᱟᱨ ᱢᱟ ᱵᱟᱭ ᱜᱟᱱᱚᱜᱼᱟ᱾ ᱯᱚᱨᱮᱛᱮ ᱥᱤᱛᱩᱝ ᱫᱤᱱ ᱫᱚ ᱠᱟᱹᱴᱤᱡ ᱫᱟᱜ ᱴᱟᱝᱠᱤ ᱡᱚᱜᱟᱣ ᱟᱞᱮ ᱯᱮ, ᱤᱱᱟᱹ ᱵᱟᱨᱥᱤᱧ ᱯᱮ ᱫᱤᱱ ᱨᱮᱦᱚᱸ ᱞᱟᱹᱭᱟᱫ ᱠᱚ ᱛᱟᱦᱮᱸᱫ ᱞᱮ᱾ ᱚᱠᱚᱭ ᱯᱮ ᱞᱟᱹᱭᱟᱫᱮ ᱛᱟᱦᱮᱸᱫ? ᱚᱠᱚᱭ ᱡᱟᱦᱟᱸᱭ ᱱᱟᱦᱟᱜ ᱱᱚᱰᱮ ᱥᱚᱨᱯᱚᱧᱪ ᱱᱟᱦᱟᱜ ᱮ ᱛᱤᱸᱜᱩᱭᱮᱱᱟ ᱱᱟᱦᱟᱜ ᱮ᱾ ᱢᱟᱲᱟᱝ ᱥᱚᱨᱯᱚᱧᱪ ᱥᱮ ᱛᱟᱭᱱᱚᱢ ᱥᱚᱨᱯᱚᱧᱪ, ᱩᱱᱟᱹᱜ ᱫᱚ ᱵᱟᱝ, ᱡᱟᱭᱦᱳᱠ ᱠᱚ ᱫᱩᱲᱩᱵ ᱠᱮᱫ ᱞᱮᱭᱟ ᱵᱚᱞ ᱜᱚᱰᱟ ᱨᱮ, ᱯᱷᱤᱞᱰ ᱨᱮᱠᱚ ᱫᱩᱲᱩᱵ ᱠᱮᱫ ᱞᱮᱭᱟ᱾ ᱛᱟᱨᱯᱚᱨᱮ ᱞᱮ ᱞᱟᱹᱭᱟᱫ ᱠᱚᱣᱟ ᱚᱸᱰᱮ, ᱟᱞᱮ ᱫᱚ ᱱᱤᱛᱚᱜ ᱫᱚ ᱱᱤᱭᱟᱹ ᱛᱟᱞᱮ ᱫᱚᱨᱠᱟᱨ, ᱯᱚᱨᱮᱛᱮ ᱟᱝᱜᱚᱱᱵᱟᱲᱤ ᱟᱨ ᱡᱟᱦᱮᱨ ᱠᱚᱫᱚ, ᱟᱨ ᱫᱟᱜ ᱛᱟᱞᱮ ᱫᱚ ᱱᱚᱜᱼᱚᱭ ᱥᱤᱛᱩᱝ ᱫᱤᱱ ᱥᱮᱴᱮᱨ ᱮᱱᱟ, ᱢᱟᱲᱟᱝ ᱫᱚ ᱫᱟᱜ ᱡᱚᱜᱟᱣ ᱟᱞᱮ ᱯᱮ, ᱥᱤᱛᱩᱝ ᱫᱤᱱ ᱴᱟᱝᱠᱤ ᱵᱟᱨᱥᱤᱧ ᱯᱮ ᱫᱤᱱ ᱨᱮ ᱢᱤᱫᱴᱟᱝ ᱴᱟᱝᱠᱤ ᱟᱹᱜᱩᱭ ᱯᱮ, ᱵᱟᱫ ᱵᱟᱹᱠᱤ ᱫᱚ ᱟᱞᱮ ᱛᱮᱞᱮ ᱧᱮᱞ ᱡᱚᱝᱟᱜ ᱱᱟᱦᱟᱜ, ᱩᱱᱟᱹᱜ ᱢᱟ ᱰᱮᱞᱤ ᱢᱟ ᱵᱟᱯᱮ ᱡᱚᱜᱟᱲ ᱫᱟᱲᱮᱭᱟᱜᱼᱟ ᱥᱮ᱾ ᱱᱚᱜᱼᱚᱭ ᱛᱚᱞᱮ ᱞᱟᱹᱭᱟ᱾ ᱟᱪᱪᱷᱟ, ᱟᱹᱵᱤᱱᱟᱜ ᱧᱩᱛᱩᱢ ᱪᱮᱫ ᱢᱟᱥᱮ? ᱵᱩᱫᱷᱤᱭᱟ ᱦᱟᱸᱥᱫᱟ᱾ ᱱᱚᱣᱟ ᱯᱩᱥᱤ ᱰᱩᱝᱨᱤ ᱟᱹᱛᱩ? ᱯᱩᱥᱤ ᱰᱩᱝᱨᱤ ᱟᱹᱛᱩ᱾ ᱟᱪᱪᱷᱟ, ᱱᱚᱰᱮ ᱟᱹᱵᱤᱱ ᱢᱟᱱᱮ ᱟᱯᱮ ᱡᱟᱦᱮᱨ ᱜᱟᱲ ᱠᱚᱠᱚ ᱵᱟᱣᱩᱱᱰᱟᱨᱤ ᱟᱠᱟᱫᱼᱟ? ᱵᱟᱝ ᱵᱟᱣᱩᱱᱰᱟᱨᱤ ᱠᱟᱱᱟ᱾ ᱵᱟᱭ ᱵᱟᱣᱩᱱᱰᱟᱨᱤ? ᱵᱟᱝ ᱜᱮ᱾ ᱟᱯᱞᱤᱠᱮᱥᱚᱱ ᱠᱚᱯᱮ ᱮᱢ ᱞᱮᱜᱼᱟ ᱛᱚ ᱵᱟᱣᱩᱱᱰᱟᱨᱤ ᱢᱟ ᱢᱮᱱᱛᱮ? ᱦᱳᱭ, ᱮᱢ ᱞᱮᱫ ᱛᱟᱦᱮᱱᱚᱜ ᱢᱤᱫ ᱫᱷᱟᱣ, ᱪᱮᱫ ᱪᱚᱝ ᱮᱢ ᱞᱮᱱ ᱛᱟᱦᱮᱱᱚᱜ᱾ ᱛᱟᱨᱯᱚᱨᱮ ᱢᱮᱱ ᱠᱮᱜᱼᱟ ᱠᱚ, ᱦᱚᱸ, ᱵᱟᱣᱩᱱᱰᱟᱨᱤᱜᱼᱟ, ᱵᱟᱣᱩᱱᱰᱟᱨᱤᱜᱼᱟ᱾ ᱚᱱᱟ ᱱᱤᱛ ᱫᱷᱟᱹᱵᱤᱡ ᱦᱚᱸ ᱟᱹᱣᱨᱤ ᱵᱟᱣᱩᱱᱰᱟᱨᱤᱜᱼᱟ ᱦᱟᱸᱜ᱾ ᱮᱱᱠᱷᱟᱱ ᱱᱮᱥᱟᱜ ᱵᱷᱳᱴ ᱫᱚ ᱚᱠᱟ ᱞᱮᱠᱟ ᱵᱤᱱ ᱧᱮᱞᱟ? ᱥᱠᱩᱞ ᱵᱟᱹᱱᱩᱜᱼᱟ, ᱚᱝᱜᱚᱱᱵᱟᱰᱤ ᱵᱟᱹᱱᱩᱜᱼᱟ, ᱫᱟᱜ ᱨᱮᱱᱟᱜ ᱥᱚᱢᱚᱥᱥᱟ ᱛᱟᱦᱮᱱ ᱠᱟᱱᱟ, ᱦᱮᱸ ᱪᱮ? ᱡᱟᱦᱮᱨ ᱜᱟᱲ ᱠᱚᱦᱚᱸ ᱠᱚ ᱵᱟᱣᱩᱱᱰᱟᱨᱤᱭᱮᱫ ᱠᱚᱣᱟ, ᱟᱹᱰᱤ ᱥᱚᱨᱠᱟᱨ ᱢᱟᱭ ᱢᱮᱱᱮᱫᱼᱟ, ᱠᱤᱱᱛᱩ ᱱᱚᱰᱮ ᱵᱟᱠᱚ ᱥᱮᱴᱮᱨ ᱟᱠᱟᱫ ᱜᱮᱭᱟ᱾ ᱟᱪᱪᱷᱟ, ᱱᱮᱥᱟᱜ ᱵᱷᱳᱴ ᱚᱠᱟ ᱨᱮᱵᱤᱱ ᱮᱢᱮᱜᱼᱟ, ᱚᱠᱟ ᱞᱮᱠᱟ ᱵᱤᱱ ᱩᱭᱦᱟᱹᱨᱮᱜᱼᱟ ᱟᱹᱵᱤᱱ? ᱟᱫᱚ ᱱᱮᱥᱟᱜ ᱵᱷᱳᱴ ᱢᱟ ᱱᱟᱦᱟᱜ, ᱱᱮᱥ ᱢᱟ ᱦᱟᱸᱜ ᱟᱹᱣᱨᱤ ᱠᱚ ᱦᱤᱡᱩᱜᱼᱟ ᱛᱟᱵᱚᱱ ᱦᱟᱸᱜ ᱚᱱᱠᱟ ᱱᱮᱛᱟ ᱠᱚᱢᱟ ᱱᱟᱦᱟᱜ᱾ ᱯᱟᱞᱮᱱ ᱟᱹᱞᱤᱧ ᱦᱚᱸ ᱱᱟᱦᱟᱜ ᱵᱟᱹᱞᱤᱧ ᱧᱮᱞ ᱜᱚᱫ ᱟᱠᱟᱫ ᱠᱚᱣᱟ᱾ ᱨᱟᱢᱪᱚᱸᱫᱽᱨᱚ ᱦᱟᱸᱥᱫᱟ ᱯᱮ ᱧᱮᱞ ᱠᱮᱫᱮᱭᱟ, ᱵᱷᱟᱫᱚᱵ ᱯᱮ ᱧᱮᱞ ᱠᱮᱫᱮᱭᱟ, ᱟᱨᱦᱚᱸ ᱵᱩᱰᱷᱟᱹᱱ ᱢᱩᱨᱢᱩ ᱱᱤᱛᱚᱝ ᱮ MLA ᱛᱟᱦᱮᱸ ᱠᱟᱱᱟᱭ, ᱱᱚᱜᱼᱚᱭ ᱱᱟᱦᱟᱜ ᱟᱭᱟᱜ ᱪᱟᱵᱟᱜ ᱠᱟᱱᱟ᱾ ᱦᱳᱭ᱾ ᱪᱮᱫ ᱚᱱᱠᱟ ᱠᱚ ᱠᱟᱹᱢᱤ ᱟᱠᱟᱫᱼᱟ? ᱱᱩᱠᱩ ᱢᱟ ᱚᱱᱠᱟ ᱠᱚ ᱮᱲᱮ ᱵᱟᱲᱟᱭᱮᱫ ᱞᱮ ᱫᱤᱱ ᱜᱮ ᱠᱟᱹᱢᱤ ᱢᱟ, ᱪᱮᱫ ᱦᱚᱸ ᱵᱟᱠᱚ ᱠᱟᱹᱢᱤ ᱟᱞᱮ ᱠᱟᱱ ᱱᱟᱦᱟᱜ ᱱᱚᱜᱼᱚᱭ᱾ ᱟᱫᱚ ᱱᱩᱠᱩ ᱟᱭᱳ ᱦᱚᱲ ᱠᱚᱠᱚ ᱢᱮᱱ ᱠᱮᱫ ᱞᱮᱠᱟ, ᱟᱫᱚ ᱟᱜᱼᱥᱟᱨ ᱨᱮᱜᱮ ᱵᱚᱱ ᱮᱢᱟ ᱠᱚ ᱢᱮᱱᱮᱫᱼᱟ, ᱡᱚᱛᱚ ᱦᱚᱲ ᱜᱮᱠᱚ ᱢᱮᱱᱮᱫ ᱠᱷᱟᱱ ᱦᱟᱸᱜ ᱚᱸᱰᱮ ᱜᱮᱵᱚᱱ ᱮᱢᱟ, ᱟᱜᱼᱥᱟᱨ ᱨᱮᱜᱮ᱾ ᱯᱨᱟᱭ ᱟᱞᱮ ᱫᱚ ᱢᱟᱱᱮ ᱱᱤᱛᱚᱜ ᱡᱷᱟᱲᱠᱷᱚᱸᱰ ᱞᱮ ᱟᱜᱼᱥᱟᱨ ᱞᱮ ᱦᱟᱸᱜ ᱞᱮ ᱟᱥᱟᱭᱮᱫᱼᱟ ᱞᱮ ᱮᱢᱟᱭᱟ, ᱵᱟᱝ ᱞᱮ ᱮᱢᱟᱭᱟ᱾ ᱡᱩᱫᱤ ᱩᱱᱤ ᱦᱚᱸ ᱡᱩᱫᱤ ᱱᱚᱝᱠᱟ ᱮᱲᱮ ᱞᱮᱠᱷᱟᱱ ᱟᱫᱚ ᱦᱟᱸᱜ ᱪᱮᱫ ᱞᱮ ᱱᱤᱝᱠᱟᱹ ᱜᱮᱞᱮ ᱛᱟᱦᱮᱱᱟ ᱟᱫᱚ᱾ ᱫᱚᱥᱟᱨ ᱫᱷᱟᱣ ᱟᱨᱦᱚᱸ ᱯᱮ ᱵᱚᱫᱚᱞ ᱠᱚᱣᱟ? ᱦᱳᱭ, ᱫᱚᱥᱟᱨ ᱫᱷᱟᱣ ᱵᱚᱫᱚᱞ ᱦᱩᱭᱩᱜᱼᱟ᱾ ᱱᱮᱥ ᱜᱮᱥᱮ ᱟᱢᱮᱢ ᱞᱟᱹᱭ ᱠᱮᱜᱼᱟ ᱱᱚᱜᱼᱚ ᱱᱚᱝᱠᱟ᱾ ᱦᱮᱸ, ᱱᱚᱰᱮ ᱟᱯᱮ ᱥᱟᱨᱚᱥᱠᱳᱱᱟ ᱨᱮ ᱢᱤᱫ ᱦᱚᱲ ᱛᱟᱭᱚᱢ ᱢᱤᱫ ᱦᱚᱲ ᱯᱮ ᱵᱚᱫᱚᱞ ᱟᱠᱟᱫ ᱠᱚᱣᱟ᱾ ᱦᱚᱸ, ᱵᱚᱫᱚᱞ ᱟᱠᱟᱫ ᱠᱚᱣᱟᱞᱮ, ᱦᱳᱭ᱾ ᱟᱨ ᱡᱩᱫᱤ ᱱᱩᱭ ᱦᱚᱸ ᱫᱟᱲᱮ ᱦᱚᱪᱚ ᱠᱟᱛᱮ ᱱᱩᱭ ᱞᱮ ᱮᱢᱟᱭᱟ, ᱡᱩᱫᱤ ᱱᱩᱭ ᱱᱤᱛᱚᱜ ᱱᱚᱝᱠᱟᱭ ᱞᱟᱹᱭᱮᱜᱼᱟ, ᱡᱩᱫᱤ ᱱᱩᱭ ᱦᱚᱸ ᱡᱩᱫᱤ ᱮᱲᱮ ᱞᱮᱠᱷᱟᱱ ᱠᱟᱞᱚᱢ ᱫᱚ ᱟᱨᱦᱚᱸ ᱢᱤᱫᱴᱟᱝ ᱞᱮ ᱧᱮᱞᱮ, ᱩᱱᱤ ᱪᱮᱫ ᱮ ᱞᱟᱹᱭ ᱟᱞᱮᱭᱟ᱾ ᱟᱹᱞᱤᱧᱟᱜ ᱢᱮᱱ ᱫᱚ ᱡᱟᱦᱮᱨ ᱠᱚᱨᱮ ᱮᱢᱟᱱ ᱠᱚᱨᱮ ᱱᱚᱜᱼᱚᱭ ᱵᱟᱣᱩᱱᱰᱟᱨᱤ ᱦᱚᱸ ᱵᱟᱝᱟ, ᱪᱮᱫ ᱦᱚᱸ ᱵᱟᱝᱟ᱾ ᱱᱤᱭᱟᱹ ᱠᱚ ᱡᱤᱱᱤᱥ ᱫᱚ ᱫᱟᱜ, ᱡᱟᱦᱮᱨ ᱵᱟᱣᱩᱱᱰᱟᱨᱤ ᱟᱨ ᱱᱚᱜᱼᱚᱭ ᱦᱟᱸᱜ ᱥᱠᱩᱞ, ᱤᱱᱟᱹ ᱠᱚᱫᱚ ᱦᱟᱸᱜ ᱠᱟᱹᱡ ᱟᱞᱮᱭᱟᱜ ᱫᱚ ᱢᱮᱱ ᱡᱤᱱᱤᱥ ᱠᱟᱱᱟ᱾ ᱢᱟᱱᱮ ᱜᱤᱫᱽᱨᱟᱹ ᱯᱤᱫᱽᱨᱟᱹ ᱢᱟᱱᱮ ᱥᱟᱺᱜᱤᱧ ᱧᱚᱜ ᱠᱟᱱᱟ᱾ ᱡᱟᱦᱟᱸ ᱠᱚ ᱢᱟᱱᱮ ᱱᱮᱛᱟ ᱠᱚ ᱵᱮᱱᱟᱣ ᱤᱫᱤᱭᱟ, ᱩᱱᱠᱩ ᱡᱮᱛᱮ ᱠᱚ ᱮᱲᱮ ᱟᱠᱟᱫ ᱡᱮᱛᱮ ᱠᱚ ᱮᱲᱮ ᱟᱠᱟᱫ ᱞᱮᱭᱟ᱾ ᱦᱚᱸ, ᱱᱚᱜᱼᱚ ᱱᱚᱝᱠᱟ ᱛᱮᱜᱮ ᱟᱫᱚ ᱱᱚᱝᱠᱟ ᱨᱮᱜᱮ ᱢᱮᱱᱟᱜ ᱞᱮᱭᱟ ᱟᱞᱮ ᱫᱚ᱾ ᱟᱨ ᱪᱤᱠᱟᱹᱭᱟᱵᱤᱱ?